ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱚᱱᱚᱞ ᱚᱞ ᱵᱤᱨᱫᱟᱹ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱟᱹᱰᱤ ᱱᱟᱯᱟᱭ ᱛᱮ ᱛᱚᱞ ᱜᱟᱱ ᱟᱠᱟᱫ ᱚᱞ ᱜᱮ ᱚᱱᱚᱞ ᱫᱚ᱾ ᱤᱝᱨᱮᱡᱤ ᱛᱮ ᱚᱱᱚᱞ ᱫᱚ ᱮᱥᱮ ᱠᱚ ᱢᱮᱛᱟᱜᱼᱟ᱾ ᱮᱥᱮ ᱟᱹᱲᱟᱹ ᱨᱮᱭᱟᱜ ᱢᱮᱱᱮᱫ ᱫᱚ ᱠᱟᱱᱟ ᱨᱤᱠᱟᱹᱭ᱾ ᱚᱱᱚᱞ ᱨᱮᱫᱚ ᱱᱤᱥᱴᱟᱹ ᱯᱩᱥᱴᱟᱹᱣ, ᱥᱟᱫᱟᱥᱤᱫᱟᱹ ᱟᱨ ᱥᱟᱯᱷᱟ ᱠᱟᱛᱷᱟ ᱠᱚᱜᱮ ᱛᱟᱦᱮᱱᱟ᱾ ᱚᱱᱟᱛᱮ ᱚᱱᱚᱞ ᱢᱮᱱ ᱞᱮᱠᱷᱟᱱ ᱵᱤᱱ ᱥᱟᱡᱽ ᱟᱱ ᱯᱟᱹᱨᱥᱤ, ᱚᱱᱚᱞᱤᱭᱟᱹᱣᱟᱜ ᱩᱭᱦᱟᱹᱨ ᱥᱟᱱᱟᱢ ᱠᱚ ᱵᱩᱡᱽ ᱫᱟᱲᱮᱭᱟᱜ ᱞᱮᱠᱟᱱ ᱚᱞ ᱜᱮ ᱚᱱᱚᱞ ᱫᱚᱠᱚ ᱢᱮᱛᱟᱜᱼᱟ ᱢᱮᱱᱛᱮ ᱚᱱᱚᱞᱤᱭᱟᱹ ᱢᱚᱱᱴᱚᱱᱮ ᱢᱮᱱᱟ᱾ ᱱᱚᱣᱟ ᱨᱮᱫᱚ ᱩᱭᱦᱟᱹᱨ ᱟᱱᱟᱜ ᱥᱟᱶᱛᱮ ᱵᱷᱟᱹᱵᱤᱛ ᱟᱱᱟᱜ ᱠᱟᱛᱷᱟ ᱛᱟᱦᱮᱱᱟ᱾ ᱵᱮᱠᱚᱱᱟᱜ ᱞᱟᱹᱭᱛᱮ ᱚᱱᱚᱞ ᱫᱚ ᱵᱤᱪᱟᱹᱨ ᱢᱩᱲ ᱟᱱᱟᱜ ᱟᱨ ᱡᱤᱱᱤᱥ ᱱᱤᱥᱴᱟᱹᱦᱟᱜ ᱠᱟᱱᱟ᱾ ᱰᱚᱠᱴᱚᱨ ᱡᱚᱱᱥᱚᱱᱟᱜ ᱢᱚᱛ ᱞᱮᱠᱟᱛᱮ, ᱢᱚᱱᱮ ᱨᱮᱱᱟᱜ ᱯᱷᱩᱨᱜᱟᱹᱞ ᱰᱟᱦᱟᱨ, ᱵᱟᱝ ᱜᱟᱯᱟᱱᱚᱜ ᱠᱩᱪᱤ ᱚᱞ, ᱚᱠᱟ ᱦᱚᱸ ᱫᱤᱱᱟᱹᱢ ᱦᱤᱞᱳᱜᱟᱜ ᱟᱨ ᱥᱟᱢᱴᱟᱣ ᱥᱤᱨᱡᱚᱱ ᱢᱮᱱᱛᱮ ᱵᱟᱭ ᱞᱮᱠᱷᱟᱜᱼᱟ᱾ An essay is a loose sally of mind, irregular, ill-digested piece, not a regular and orderly performance. ᱟᱯᱱᱟᱨᱤᱭᱟᱹᱛ ᱟᱨ ᱪᱤᱱᱦᱟᱹᱯᱟᱱ ᱜᱮ ᱚᱱᱚᱞ ᱨᱮᱭᱟᱜ ᱢᱟᱨᱟᱝ ᱫᱤᱥᱟᱹ ᱫᱚ᱾ ᱡᱟᱦᱟᱸ ᱚᱞ ᱛᱟᱞᱟᱛᱮ ᱢᱤᱫ ᱥᱟᱛᱟᱢ ᱤᱫᱤ ᱠᱟᱛᱮ ᱵᱤᱥᱲᱤ ᱞᱟᱹᱠᱛᱤᱭᱟᱱᱟᱜ ᱥᱟᱨᱪᱟ, ᱱᱤᱯᱷᱚᱴ, ᱡᱤᱣᱤᱫᱟᱛ, ᱥᱚᱞᱦᱮ ᱥᱟᱹᱜᱟᱹᱭ ᱵᱟᱰᱟᱭ ᱧᱟᱢᱚᱜᱼᱟ, ᱚᱱᱟᱜᱮ ᱚᱱᱚᱞ ᱫᱚᱵᱚᱱ ᱢᱮᱛᱟᱜᱼᱟ᱾ ᱠᱷᱟᱹᱴᱤ ᱚᱱᱚᱞ ᱨᱮᱭᱟᱜ ᱨᱩᱯᱚᱱ ᱯᱩᱱ ᱞᱮᱠᱟᱛᱮ ᱵᱚᱱ ᱧᱮᱞ ᱫᱟᱲᱮᱭᱟᱜᱼᱟ: ᱠᱷᱚᱸᱫᱽᱨᱚᱸᱫᱽ ᱚᱱᱚᱞ, ᱜᱟᱞᱚᱪ ᱚᱱᱚᱞ, ᱥᱚᱜ ᱥᱮᱴᱮᱡ ᱚᱱᱚᱞ ᱟᱨ ᱮᱠᱮᱱ ᱚᱱᱚᱞ᱾ ᱠᱷᱚᱸᱫᱽᱨᱚᱸᱫᱽ ᱚᱱᱚᱞ ᱨᱮᱫᱚ ᱥᱟᱹᱵᱩᱫ ᱥᱟᱶ ᱚᱞ ᱛᱟᱦᱮᱱᱟ᱾ ᱜᱟᱞᱚᱪ ᱚᱱᱚᱞ ᱨᱮᱫᱚ ᱡᱚᱛᱚ ᱞᱮᱠᱟᱱᱟᱜ ᱜᱟᱞᱚᱪ ᱠᱟᱛᱷᱟ ᱫᱚᱦᱚᱜᱼᱟ᱾ ᱥᱚᱜ ᱥᱮᱴᱮᱡ ᱚᱱᱚᱞ ᱨᱮᱫᱚ ᱯᱷᱤᱫᱽᱞᱤ ᱠᱟᱛᱮ ᱡᱚᱛᱚ ᱞᱮᱠᱟᱱ ᱠᱟᱛᱷᱟ ᱥᱚᱫᱚᱨᱚᱜᱼᱟ᱾ ᱚᱱᱟ ᱥᱟᱶᱛᱮ ᱮᱴᱠᱮᱴᱚᱬᱮ ᱠᱚ ᱛᱟᱦᱮᱱ ᱠᱷᱟᱱ ᱚᱱᱟ ᱨᱮᱭᱟᱜ ᱥᱚᱞᱦᱮ ᱦᱚᱸ ᱚᱸᱰᱮ ᱜᱮ ᱥᱚᱫᱚᱨᱚᱜᱼᱟ᱾ ᱚᱱᱚᱞ ᱨᱮᱫᱚ ᱡᱟᱦᱟᱱ ᱥᱟᱛᱟᱢ ᱪᱮᱛᱟᱱ ᱨᱮᱜᱮ ᱥᱩᱡᱽᱵᱩᱡᱽ ᱠᱟᱛᱮ ᱚᱞ ᱦᱩᱭ ᱫᱟᱲᱮᱭᱟᱜᱼᱟ᱾ ᱡᱚᱛᱚ ᱞᱮᱠᱟᱱ ᱠᱟᱛᱷᱟ ᱱᱚᱰᱮ ᱫᱚ ᱴᱷᱟᱶ ᱮ ᱧᱟᱢ ᱫᱟᱲᱮᱭᱟᱜᱼᱟ᱾ ᱚᱱᱚᱞ ᱨᱮᱭᱟᱜ ᱛᱤᱱᱟᱹᱜ ᱜᱟᱱ ᱢᱟᱪ ᱠᱟᱛᱷᱟ ᱢᱮᱱᱟᱜᱼᱟ, ᱱᱚᱣᱟ ᱫᱚ ᱟᱹᱰᱤ ᱥᱮᱬᱟ ᱫᱚ ᱵᱟᱭ ᱚᱞᱚᱜᱚᱜᱼᱟ, ᱦᱩᱰᱤᱧ ᱥᱟᱺᱦᱤᱡ ᱜᱮ᱾ ᱟᱯᱱᱟᱨᱤᱭᱟᱹᱛ ᱟᱨ ᱪᱤᱱᱦᱟᱹᱯᱟᱱ ᱜᱩᱱ ᱜᱮ ᱟᱡᱟᱜ ᱥᱟᱡᱽ ᱫᱚ᱾ ᱱᱚᱣᱟ ᱨᱮ ᱚᱱᱚᱞᱤᱭᱟᱹ ᱯᱚᱱ ᱡᱷᱟᱞᱠᱟᱣ ᱨᱟᱠᱟᱵᱼᱟ᱾ ᱚᱱᱚᱞ ᱨᱮᱫᱚ ᱥᱚᱨᱚᱜᱽ ᱥᱤᱵᱤᱞᱟᱱ ᱨᱚᱯᱚᱲ ᱥᱟᱞᱟᱜ ᱞᱟᱸᱫᱟ ᱨᱟᱹᱥᱠᱟᱹ ᱞᱮᱠᱟᱱᱟᱜ ᱠᱟᱛᱷᱟ ᱠᱚᱦᱚᱸ ᱛᱟᱦᱮᱸ ᱦᱩᱭ ᱫᱟᱲᱮᱭᱟᱜᱼᱟ᱾ ᱚᱱᱚᱞᱤᱭᱟᱹ ᱛᱮᱫᱟᱜ ᱚᱞ ᱦᱚᱨᱟ, ᱚᱱᱚᱞ ᱜᱚᱲᱦᱚᱱ ᱨᱮᱭᱟᱜ ᱪᱚᱨᱚᱠ ᱛᱮᱫ ᱵᱷᱟᱹᱜᱤ ᱥᱟᱺᱦᱤᱡ ᱯᱷᱚᱴᱮᱞ ᱨᱟᱠᱟᱵ ᱠᱚᱜᱼᱟ ᱚᱱᱚᱞ ᱨᱮᱫᱚ᱾ ᱚᱱᱚᱬᱦᱮ ᱚᱱᱚᱬᱦᱤᱭᱟᱹᱣᱟᱜ ᱠᱷᱟᱹᱴᱤ ᱥᱚᱱᱟ ᱵᱟᱪᱷᱟᱣ ᱫᱷᱤᱨᱤ ᱠᱟᱱ ᱠᱷᱟᱱ, ᱚᱱᱚᱞ ᱫᱚ ᱚᱱᱚᱞᱤᱭᱟᱹᱣᱟᱜ ᱠᱷᱟᱹᱴᱤ ᱥᱚᱱᱟ ᱵᱟᱪᱷᱟᱣ ᱫᱷᱤᱨᱤ ᱠᱟᱱᱟ᱾ ᱥᱟᱛᱟᱢ ᱟᱨ ᱜᱩᱱ ᱤᱫᱤ ᱠᱟᱛᱮ ᱚᱱᱚᱞ ᱫᱚ ᱟᱹᱰᱤ ᱞᱮᱠᱟᱛᱮ ᱦᱟᱹᱴᱤᱧ ᱦᱩᱭ ᱫᱟᱲᱮᱭᱟᱜᱼᱟ, ᱡᱮᱢᱚᱱ ᱟᱯᱱᱟᱨ ᱛᱮᱴᱮᱡ ᱚᱱᱚᱞ, ᱥᱟᱵᱡᱮᱠᱴᱤᱵᱷ ᱮᱥᱮ᱾ ᱫᱩᱨᱤᱵᱽ ᱛᱮᱴᱮᱡ ᱚᱱᱚᱞ, ᱚᱵᱡᱮᱠᱴᱤᱵᱷ ᱮᱥᱮ, ᱵᱷᱟᱹᱵᱤᱛ ᱟᱱᱟᱜ ᱚᱱᱚᱞ, ᱤᱢᱳᱥᱚᱱᱟᱞ ᱮᱥᱮ, ᱵᱤᱪᱟᱹᱨ ᱢᱩᱲᱟᱱ ᱚᱱᱚᱞ, ᱨᱤᱯᱷᱞᱮᱠᱴᱤᱵᱷ ᱮᱥᱮ, ᱵᱤᱥᱲᱤ ᱟᱱᱟᱜ ᱚᱱᱚᱞ, ᱰᱤᱥᱠᱨᱤᱯᱴᱤᱵᱷ ᱮᱥᱮ, ᱜᱟᱞᱚᱪ ᱟᱱᱟᱜ ᱚᱱᱚᱞ, ᱱᱮᱨᱮᱴᱤᱵᱷ ᱮᱥᱮ᱾ ᱟᱯᱱᱟᱨ ᱛᱮᱴᱮᱡ ᱚᱱᱚᱞ ᱨᱮᱫᱚ ᱚᱱᱚᱞᱤᱭᱟᱹ ᱟᱡᱟᱜ ᱜᱩᱱ ᱵᱤᱨᱫᱟᱹ ᱯᱟᱹᱴᱷᱩᱣᱟᱹ ᱠᱚ ᱥᱟᱢᱟᱝ ᱨᱮ ᱟᱹᱲᱛᱤᱭᱟᱭ᱾ ᱫᱩᱨᱤᱵᱽ ᱛᱮᱴᱮᱡ ᱚᱱᱚᱞ ᱨᱮᱫᱚ ᱥᱟᱛᱟᱢ ᱨᱮᱭᱟᱜ ᱵᱤᱥᱲᱤ ᱛᱮᱫ ᱛᱟᱦᱮᱱᱟ᱾ ᱱᱚᱣᱟ ᱨᱮᱫᱚ ᱚᱱᱚᱞᱤᱭᱟᱹ ᱟᱡᱟᱜ ᱢᱮᱫ ᱛᱮ ᱥᱟᱛᱟᱢ ᱨᱮᱭᱟᱜ ᱮ ᱵᱤᱪᱟᱹᱨ ᱠᱟᱜᱼᱟ᱾ ᱵᱷᱟᱹᱵᱤᱛ ᱟᱱᱟᱜ ᱚᱱᱚᱞ ᱨᱮᱫᱚ ᱚᱱᱚᱞᱤᱭᱟᱹ ᱥᱟᱛᱟᱢ ᱨᱮ ᱴᱮᱸᱰᱟᱨ ᱠᱟᱛᱮ ᱟᱡᱟᱜ ᱵᱷᱟᱹᱵᱤᱛ ᱟᱨ ᱵᱟᱝ ᱵᱷᱩᱧᱡᱟᱹᱣ ᱨᱮ ᱥᱚᱫᱚᱨᱟ᱾ ᱵᱷᱟᱹᱵᱤᱛ ᱟᱱᱟᱜ ᱚᱱᱚᱞ ᱨᱮᱭᱟᱜ ᱥᱟᱹᱨᱤᱱ ᱪᱮᱦᱨᱟ ᱦᱩᱭᱩᱜ ᱠᱟᱱᱟ ᱚᱱᱟ ᱨᱮᱭᱟᱜ ᱨᱟᱹᱦᱱᱤᱭᱟᱱ ᱞᱤᱸᱡᱤ ᱛᱮᱫ᱾ ᱵᱤᱪᱟᱹᱨ ᱟᱱᱟᱜ ᱚᱱᱚᱞ ᱨᱮᱫᱚ ᱩᱭᱦᱟᱹᱨ ᱵᱷᱟᱹᱵᱤᱛ ᱪᱮᱛᱟᱱ ᱨᱮ ᱡᱟᱹᱥᱛᱤ ᱡᱳᱨ ᱮᱢᱚᱜᱼᱟ᱾ ᱚᱱᱚᱞᱤᱭᱟᱹ ᱡᱟᱦᱟᱸ ᱞᱮᱠᱟᱭ ᱧᱮᱞ ᱟᱠᱟᱫᱟ, ᱟᱹᱭᱠᱟᱹᱣ ᱟᱠᱟᱫᱟ, ᱥᱟᱛᱟᱢ ᱨᱮ ᱚᱱᱟ ᱜᱮᱭ ᱫᱚᱲᱚᱢᱟ᱾ ᱥᱟᱶᱛᱮ ᱱᱚᱣᱟ ᱞᱮᱠᱟᱛᱮ ᱪᱮᱫ ᱮ ᱧᱮᱞ ᱠᱮᱫᱟ, ᱚᱱᱟ ᱦᱚᱸᱭ ᱫᱚᱲᱚᱢᱟ᱾ ᱱᱚᱣᱟ ᱠᱟᱛᱷᱟ ᱱᱚᱣᱟ ᱛᱚᱦᱚᱨ ᱛᱮ ᱞᱟᱹᱭᱟᱭ ᱚᱱᱚᱞᱤᱭᱟᱹ ᱱᱚᱣᱟ ᱨᱮᱫᱚ᱾ ᱵᱤᱥᱲᱤ ᱟᱱᱟᱜ ᱚᱱᱚᱞ ᱨᱮᱫᱚ ᱚᱞ ᱵᱤᱥᱲᱤ ᱨᱮᱭᱟᱜ ᱜᱮ ᱮᱦᱮᱢ ᱫᱚ ᱛᱟᱦᱮᱱᱟ᱾ ᱱᱚᱣᱟ ᱨᱮᱫᱚ ᱚᱱᱚᱞᱤᱭᱟᱹ ᱟᱡᱟᱜ ᱩᱭᱦᱟᱹᱨ ᱵᱷᱟᱹᱵᱤᱛᱮ ᱪᱩᱲᱛᱤ ᱫᱟᱲᱮᱭᱟᱜᱼᱟ᱾ ᱱᱚᱝᱠᱟᱱᱟᱜ ᱚᱱᱚᱞ ᱞᱟᱹᱜᱤᱫ ᱫᱚ ᱞᱟᱹᱠᱛᱤᱭᱟᱜ ᱛᱚᱸᱜᱮᱭᱟᱱ ᱯᱟᱹᱨᱥᱤ, ᱨᱚᱢᱚᱡᱽ ᱥᱟᱨᱥᱟᱣ ᱫᱟᱲᱮ, ᱵᱤᱥᱲᱤ ᱡᱚᱝ ᱨᱮᱭᱟᱜ ᱞᱮᱠᱷᱟ ᱡᱚᱠᱷᱟ ᱟᱹᱠᱤᱞ᱾ ᱜᱟᱞᱚᱪ ᱢᱩᱲᱟᱱ ᱚᱱᱚᱞ ᱨᱮᱫᱚ ᱡᱟᱦᱟᱱᱟᱜ ᱜᱮ ᱢᱤᱫᱴᱟᱝ ᱠᱟᱛᱷᱟ ᱞᱟᱹᱭ ᱡᱚᱝ ᱨᱮᱭᱟᱜ ᱜᱟᱵᱮ ᱛᱟᱦᱮᱱᱟ᱾ ᱱᱚᱝᱠᱟᱱᱟᱜ ᱚᱱᱚᱞ ᱨᱮᱫᱚ ᱡᱟᱦᱟᱸ ᱜᱷᱚᱴᱚᱱ ᱟᱨ ᱵᱟᱝᱠᱷᱟᱱ ᱠᱟᱹᱨᱤᱫᱷᱟᱹᱨᱤ ᱨᱮᱭᱟᱜ ᱜᱟᱞᱚᱪ ᱜᱮ ᱴᱷᱟᱶ ᱮ ᱧᱟᱢ ᱠᱟᱜᱼᱟ᱾ ᱱᱚᱝᱠᱟᱱ ᱚᱱᱚᱞ ᱨᱮᱭᱟᱜ ᱦᱟᱱᱟᱢᱟᱞ ᱫᱟᱲᱮ ᱫᱚ ᱦᱩᱭᱩᱜ ᱠᱟᱱᱟ ᱞᱟᱹᱭ ᱫᱟᱲᱮᱭᱟᱛ᱾ ᱱᱚᱣᱟ ᱨᱮᱫᱚ ᱵᱷᱩᱡᱟᱹᱣ ᱟᱠᱟᱫᱟ ᱪᱤᱛᱟᱹᱨ ᱜᱮ ᱵᱤᱥᱛᱤ ᱛᱟᱦᱮᱱᱟ᱾ ᱜᱟᱞᱚᱪ ᱟᱱᱟᱜ ᱚᱱᱚᱞᱤᱭᱟᱹ ᱥᱤᱢᱟᱹ ᱨᱮᱫᱚ ᱱᱤᱡᱮᱨᱟᱜ ᱠᱟᱛᱷᱟ, ᱩᱭᱦᱟᱹᱨ ᱢᱮᱱᱟᱜ ᱠᱟᱛᱷᱟ, ᱪᱤᱴᱷᱤ ᱥᱟᱠᱟᱢ, ᱨᱤᱯᱳᱨᱴ, ᱠᱩᱠᱢᱩ ᱠᱟᱛᱷᱟ ᱮᱢᱟᱱ ᱛᱟᱦᱮᱱᱟ᱾ ᱚᱱᱚᱞ ᱵᱟᱠᱷᱨᱟ ᱚᱱᱠᱟ ᱴᱷᱟᱹᱣᱠᱟᱹ ᱥᱟᱛᱟᱢ ᱫᱚ ᱵᱟᱭ ᱛᱟᱦᱮᱱᱟ᱾ ᱥᱟᱶᱛᱟ ᱟᱹᱨᱤ, ᱯᱟᱭᱛᱟ ᱟᱹᱨᱤ, ᱥᱟᱬᱮᱥ ᱟᱹᱨᱤ ᱟᱨ ᱵᱟᱝᱠᱷᱟᱱ ᱢᱚᱱ ᱛᱮᱛᱮᱫ ᱞᱮᱠᱟᱱᱟᱜ ᱦᱚᱸ ᱦᱩᱭ ᱫᱟᱲᱮᱭᱟᱜᱼᱟ᱾ ᱴᱷᱟᱹᱣᱠᱟᱹ ᱜᱚᱴᱟ ᱫᱟᱲᱮ, ᱦᱚᱨ ᱰᱟᱦᱟᱨ, ᱫᱚᱲᱦᱚ ᱯᱟᱹᱨᱥᱤ, ᱵᱷᱩᱡᱟᱹᱣ ᱟᱹᱱᱟᱹᱭᱠᱟᱹᱣ ᱫᱟᱲᱮ, ᱡᱤᱣᱤ ᱱᱟᱯᱟᱭ ᱦᱩᱱᱟᱹᱨ ᱫᱟᱲᱮ ᱟᱨ ᱟᱹᱰᱤ ᱛᱮᱫ ᱱᱚᱨᱢᱮᱱ ᱜᱩᱱ ᱮᱢᱟᱱ ᱚᱱᱚᱞ ᱨᱮᱭᱟᱜ ᱥᱤᱨᱟᱹ ᱥᱟᱦᱚᱵ ᱫᱚ᱾ ᱚᱱᱚᱞ ᱨᱮᱭᱟᱜ ᱦᱚᱲᱢᱚ ᱪᱮᱫ ᱞᱮᱠᱟ ᱵᱮᱱᱟᱣ ᱦᱩᱭᱩᱜᱼᱟ, ᱚᱱᱟ ᱫᱚ ᱵᱟᱭ ᱟᱞᱜᱟᱦᱟ᱾ ᱚᱱᱚᱞ ᱨᱮ ᱚᱠᱟ ᱞᱮᱠᱟ ᱦᱚᱨᱟᱛᱮ ᱚᱞᱚᱜᱚᱜᱼᱟ, ᱚᱱᱟ ᱫᱚ ᱚᱱᱚᱞᱤᱭᱟᱹ ᱜᱮ ᱴᱷᱟᱹᱣᱠᱟᱹᱭᱟᱭ᱾ ᱛᱚᱵᱮ ᱚᱱᱚᱞ ᱨᱮᱭᱟᱜ ᱯᱩᱭᱞᱟᱹ ᱛᱷᱤᱛᱤ ᱛᱟᱭ ᱧᱮᱞᱚᱜᱚᱜᱼᱟ᱾ ᱮᱛᱚᱦᱚᱵ ᱠᱟᱛᱷᱟ, ᱵᱤᱥᱲᱤ ᱞᱟᱹᱭ, ᱩᱱᱩᱫᱩᱜ ᱫᱚᱦᱚ, ᱢᱩᱪᱟᱹᱫ᱾ ᱮᱛᱚᱦᱚᱵ ᱨᱮᱫᱚ ᱚᱱᱚᱞᱤᱭᱟᱹ ᱥᱟᱛᱟᱢ ᱨᱮᱭᱟᱜ ᱫᱤᱥ ᱦᱩᱫᱤᱥᱮ ᱴᱷᱟᱹᱣᱠᱟᱹ ᱠᱟᱜᱼᱟ᱾ ᱵᱤᱥᱲᱤ ᱨᱮᱫᱚ ᱡᱚᱛᱚ ᱠᱟᱛᱷᱟ ᱨᱟᱲᱟ ᱠᱟᱛᱮ ᱜᱟᱞᱚᱪ ᱜᱚᱴᱟᱭᱟᱭ᱾ ᱩᱱᱩᱫᱩᱜ ᱨᱮᱫᱚ ᱡᱟᱦᱟᱸᱭ ᱞᱟᱹᱭ ᱠᱟᱜᱼᱟ, ᱚᱱᱟᱭ ᱟᱯᱱᱟᱨ ᱟᱠᱟᱫ ᱢᱚᱛ ᱮ ᱫᱚᱦᱚᱭᱟ᱾ ᱚᱱᱟ ᱛᱟᱭᱚᱢ ᱡᱚᱛᱚ ᱠᱟᱛᱷᱟ ᱵᱤᱪᱟᱹᱨ ᱠᱟᱛᱮ ᱢᱩᱪᱟᱹᱫᱟ᱾ ᱚᱱᱟ ᱜᱮ ᱱᱟᱜ ᱢᱩᱪᱟᱹᱫ ᱫᱚ᱾ ᱚᱱᱚᱞ ᱫᱚ ᱢᱤᱫ ᱞᱮᱠᱟᱱ ᱵᱟᱰᱚᱦᱤ ᱟᱱᱟᱜ ᱥᱟᱫᱷᱚᱱ ᱠᱟᱱᱟ᱾ ᱵᱟᱰᱚᱦᱤ ᱯᱟᱦᱴᱟ ᱜᱩᱱ ᱛᱮᱫ ᱜᱮ ᱱᱚᱣᱟ ᱨᱮᱫᱚ ᱠᱚ ᱧᱮᱞᱟ᱾ ᱮᱛᱚᱦᱚᱵ ᱠᱟᱛᱷᱟ ᱦᱩᱭᱩᱜ ᱠᱟᱱᱟ ᱱᱤᱥᱴᱟᱹ ᱯᱩᱥᱴᱟᱹ ᱛᱮᱫ᱾ ᱟᱹᱛᱷᱟᱹᱣᱲᱤ ᱠᱟᱛᱷᱟ ᱨᱮᱭᱟᱜ ᱴᱷᱟᱶ ᱫᱚ ᱱᱚᱣᱟ ᱨᱮ ᱵᱟᱭ ᱛᱟᱦᱮᱱᱟ᱾ ᱵᱤᱥᱛᱤ ᱫᱚ ᱵᱤᱪᱟᱹᱨ ᱢᱚᱲᱟᱱ ᱟᱨ ᱫᱩᱨᱤᱵ ᱛᱮᱴᱮᱡ ᱞᱮᱠᱟᱛᱮ ᱚᱞ ᱜᱮ ᱛᱟᱦᱮᱱ ᱞᱟᱹᱠᱛᱤ ᱠᱟᱱᱟ᱾ ᱛᱚᱸᱜᱮ ᱯᱟᱹᱨᱥᱤ ᱨᱮᱭᱟᱜ ᱛᱚᱦᱚᱨ ᱛᱟᱦᱮᱱ ᱦᱚᱸ ᱡᱟᱹᱨᱩᱲ ᱜᱮᱭᱟ᱾ ᱯᱟᱹᱨᱥᱤ ᱨᱮᱭᱟᱜ ᱛᱚᱦᱚᱨ ᱫᱚ ᱵᱚᱲᱦᱮ ᱫᱚ ᱵᱟᱝ ᱜᱮ᱾ ᱡᱟᱦᱟᱸ ᱦᱚᱨᱟ ᱛᱮᱜᱮ ᱚᱱᱚᱞ ᱚᱞ ᱫᱚ ᱦᱩᱭ ᱫᱟᱲᱮᱭᱟᱜᱼᱟ᱾ ᱚᱱᱚᱞ ᱚᱞ ᱨᱮᱦᱚᱸ ᱥᱮᱫᱟᱭᱟᱜ ᱢᱚᱦᱰᱟ ᱫᱚ ᱱᱤᱛᱚᱜ ᱵᱟᱹᱱᱩᱜᱼᱟ᱾ ᱱᱮᱛᱟᱨᱟᱜ ᱚᱱᱚᱞ ᱨᱮᱫᱚ ᱜᱟᱯᱟᱞᱢᱟᱨᱟᱣ ᱥᱮ ᱰᱟᱭᱞᱚᱜᱽ, ᱱᱤᱡᱤ ᱠᱟᱛᱷᱟ ᱥᱮ ᱚᱴᱳᱵᱟᱭᱳᱜᱨᱟᱯᱷᱤ, ᱨᱩᱯᱚᱠ ᱥᱮ ᱮᱞᱤᱜᱚᱨᱤ, ᱯᱚᱧᱪᱚᱛᱚᱱᱛᱨᱚ ᱵᱤᱫᱷᱟᱱ ᱥᱮ ᱯᱷᱮᱵᱚᱞ, ᱢᱟᱨᱮ ᱠᱟᱛᱷᱟ ᱥᱮ ᱢᱤᱛᱷᱥ, ᱫᱩᱠ ᱫᱟᱸᱫᱷᱤ ᱥᱮ ᱯᱮᱨᱳᱰᱤ, ᱫᱤᱱᱢᱟᱱᱟ ᱥᱮ ᱰᱟᱭᱨᱤ, ᱢᱚᱠ ᱮᱯᱤᱠ ᱮᱢᱟᱱ ᱞᱮᱠᱟᱱᱟᱜ ᱛᱟᱦᱮᱱ ᱠᱟᱱᱟ᱾ ᱚᱱᱟᱛᱮ ᱡᱟᱦᱟᱸᱭ ᱯᱚᱛᱚᱵ ᱯᱟᱲᱦᱟᱣ ᱫᱚᱨᱚᱫᱤᱭᱟᱹ ᱠᱟᱱᱟᱭ, ᱩᱱᱤ ᱫᱚ ᱵᱷᱟᱹᱜᱤ ᱚᱱᱚᱞᱮ ᱚᱞ ᱫᱟᱲᱮᱭᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾